ᱠᱚᱲᱟ ᱠᱟᱱᱟᱢ, ᱞᱟᱫᱮᱨ ᱵᱟᱞᱟᱢ ᱠᱚᱲᱟ᱾ ᱵᱚᱥᱮ ᱨᱮᱱᱟᱝ᱾ ᱫᱟᱠᱟ ᱫᱚ ᱚᱠᱚᱭ ᱱᱤᱛᱚᱜ ᱫᱚ? ᱵᱟᱞᱟ ᱠᱟᱱᱟᱢ᱾ ᱟᱞᱚᱢ ᱫᱟᱠᱟ ᱵᱟᱞᱟ ᱠᱟᱱᱟ ᱵᱟ? ᱟᱞᱚᱢ ᱫᱟᱠᱟ ᱨᱩᱠᱩᱧᱟ ᱥᱮ ᱤᱧ ᱫᱚ᱾ ᱠᱤᱨᱤᱧ ᱫᱚ ᱚᱠᱚᱭ ᱪᱚ ᱠᱤᱨᱤᱧ ᱟᱯᱮ ᱠᱟᱱᱟ? ᱱᱩᱭ ᱜᱮ ᱫᱚᱢᱮ ᱧᱩᱭ ᱛᱟᱭ ᱛᱷᱚᱛᱱᱟ ᱜᱮ᱾ ᱡᱟᱶᱟᱭ ᱛᱟᱠᱚ ᱢᱮᱱᱟᱜ ᱠᱚᱫᱚ ᱵᱟᱝᱠᱷᱟᱱ ᱤᱧ ᱚᱠᱟ ᱞᱮᱠᱟᱱ ᱰᱮᱧᱡᱟᱨᱟᱥ ᱠᱩᱲᱤ ᱠᱟᱹᱱᱟᱹᱧ ᱟᱨᱠᱤ᱾ ᱵᱟᱝ ᱟᱸᱡᱚᱢᱟ, ᱵᱟᱞᱮ ᱜᱟᱱᱚᱜᱼᱟ᱾ ᱚᱱᱟ ᱵᱚᱫᱚᱞ ᱪᱟᱞᱟᱜ ᱯᱮ ᱢᱤᱫ ᱫᱤᱱ ᱥᱮᱬᱟ ᱮᱠᱫᱚᱢ ᱩᱱ ᱠᱟᱴᱟᱭ ᱞᱮ ᱜᱚᱡ ᱟᱯᱮᱭᱟ᱾ ᱮᱢᱟᱢ ᱠᱷᱟᱱ ᱫᱚ ᱡᱚᱢᱟᱭᱟᱭ ᱢᱮ ᱦᱟᱲᱟᱢ ᱛᱟᱢ ᱫᱚ᱾ ᱦᱩᱰᱤᱧ ᱫᱚ ᱵᱟᱞᱮ ᱮᱢᱚᱜᱼᱟ, ᱵᱟᱹᱴᱤ ᱞᱮ ᱦᱟᱛᱟᱣᱟ, ᱫᱟᱠᱟ ᱪᱮᱫ ᱞᱮ ᱡᱚᱢᱟ? ᱟᱢ ᱫᱚ ᱵᱟᱢ ᱵᱟᱲᱟᱭᱟ᱾ ᱟᱞᱚ ᱥᱮᱢ ᱪᱚᱠᱚᱡ ᱵᱟᱲᱟᱭᱟ᱾ ᱵᱟᱹᱴᱤ ᱫᱚ ᱱᱤᱛᱚᱜ ᱫᱚᱠᱚ ᱧᱟᱢᱚᱜᱼᱟ ᱥᱮ ᱵᱟᱝᱟ? ᱵᱟᱹᱴᱤ ᱞᱮ ᱦᱟᱛᱟᱣᱟ᱾ ᱢᱟ ᱥᱤᱭᱟᱱ ᱢᱟᱞ ᱠᱟᱱᱟᱭ᱾ ᱪᱚᱠᱚᱲᱮ ᱪᱟᱵᱟᱭᱟ᱾ ᱟᱫᱚ ᱯᱚᱨᱮ ᱯᱮ ᱤᱭᱟᱹ ᱨᱚᱯᱚᱲᱟ᱾ ᱢᱟ, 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 ᱢᱟ᱾ ᱚᱲᱟᱜ ᱨᱮ ᱨᱚᱯᱚᱲᱟ᱾ ᱫᱮᱞᱟ, ᱫᱟᱠᱟ ᱨᱮᱦᱚᱸ ᱫᱚᱢᱮ ᱧᱩᱭ ᱢᱮ, ᱫᱚᱢᱮ ᱧᱩᱭ ᱢᱮ, ᱫᱚᱢᱮ᱾ ᱭᱟ, ᱱᱩᱭ ᱛᱮᱫᱚ, ᱭᱟ, ᱠᱤᱪᱷᱩ ᱠᱷᱚᱨᱪᱟᱭ ᱢᱮ, ᱱᱩᱭ᱾ ᱵᱟᱨ ᱦᱚᱲ᱾ ᱵᱟᱝ, ᱵᱟᱝ, ᱨᱮᱵᱮᱱ᱾ ᱦᱳᱭ, ᱦᱳᱭ᱾ ᱟᱯᱮ, ᱤᱧ ᱡᱟᱶᱟᱭ ᱚᱸᱰᱮ ᱴᱟᱠᱟ ᱛᱟᱞᱮ ᱢᱮᱱᱟᱜᱼᱟ, ᱵᱟᱹᱧ ᱦᱤᱞᱟᱹᱣ ᱠᱟᱜᱼᱟ, ᱵᱟᱝ ᱧᱩᱨ ᱠᱟᱱᱟ ᱴᱟᱠᱟ᱾ ᱟᱪᱪᱷᱟ, ᱟᱪᱪᱷᱟ᱾ ᱟᱢ ᱡᱟ ᱦᱮᱡ ᱟᱠᱟᱱᱟ, ᱢᱮᱛᱟᱭ ᱢᱮ, ᱵᱚᱱᱫᱚ ᱠᱮᱢ᱾ ᱚᱱᱟ ᱫᱚ ᱧᱩᱛ ᱨᱮ ᱦᱩᱭᱩᱜ ᱜᱮᱭᱟ᱾ ᱛᱤᱨᱭᱳ ᱵᱟᱢ ᱧᱩ ᱫᱚ ᱚᱠᱟᱨᱮ? ᱟᱪᱪᱷᱟ, ᱵᱟᱝ, ᱢᱟ ᱥᱤᱭᱟᱱ ᱢᱟᱞ ᱠᱟᱱᱟᱭ᱾ ᱪᱚᱠᱚᱲᱮ ᱪᱟᱵᱟᱭᱟ᱾